ᱱᱚᱣᱟ ᱮᱞᱟᱠᱟ ᱨᱮᱱ ᱥᱟᱱᱛᱟᱲ ᱠᱚ ᱛᱮᱦᱮᱧ ᱚᱱᱟ ᱠᱷᱚᱱ ᱜᱮ, ᱚᱱᱟ ᱟᱦᱟᱨ ᱢᱳᱲ ᱠᱷᱚᱱ ᱜᱮ ᱛᱮᱦᱮᱧ ᱱᱚᱣᱟ ᱦᱮᱞᱢᱮᱞ ᱟᱠᱷᱲᱟ ᱛᱮ ᱜᱟᱡᱚᱱ ᱵᱟᱡᱚᱱ ᱠᱚ ᱫᱟᱨᱟᱢ ᱟᱹᱜᱩ ᱠᱮᱫ ᱞᱮᱭᱟ᱾ ᱱᱚᱣᱟ ᱫᱚ ᱠᱚᱢ ᱜᱚᱨᱚᱵᱽ ᱨᱮᱱᱟᱜ ᱠᱟᱛᱷᱟ ᱫᱚ ᱵᱟᱝ ᱠᱟᱱᱟ᱾ ᱤᱧ ᱜᱚᱨᱚᱵᱽ ᱛᱮ ᱠᱚᱲᱟᱢ ᱯᱷᱩᱞᱟᱹᱣ ᱠᱟᱛᱮᱧ ᱞᱟᱹᱭᱟ ᱡᱮ ᱱᱚᱣᱟ ᱜᱮ ᱥᱮᱱᱴᱤᱢᱮᱱᱴ ᱠᱟᱱᱟ, ᱱᱚᱣᱟ ᱜᱮ ᱥᱟᱱᱛᱟᱲ ᱠᱚᱣᱟᱜ ᱥᱮᱱᱴᱤᱢᱮᱱᱴ ᱠᱟᱱᱟ᱾ ᱱᱚᱣᱟ ᱥᱮᱱᱴᱤᱢᱮᱱᱴ ᱜᱮ ᱫᱟᱨᱟᱭ ᱠᱟᱱ ᱫᱤᱱ ᱨᱮ ᱫᱚᱦᱚᱭ ᱦᱩᱭᱩᱜᱼᱟ᱾ ᱥᱟᱱᱛᱟᱲᱟᱜ ᱥᱮᱱᱴᱤᱢᱮᱱᱴ ᱡᱟᱭᱡᱩᱜᱽ ᱛᱟᱦᱮᱱᱟ, ᱱᱚᱣᱟ ᱥᱮᱱᱴᱤᱢᱮᱱᱴ ᱜᱮ ᱵᱟᱧᱪᱟᱣ ᱵᱚᱱᱟᱭ, ᱱᱚᱣᱟ ᱥᱮᱱᱴᱤᱢᱮᱱᱴ ᱜᱮ ᱵᱟᱧᱪᱟᱣ ᱦᱚᱨᱟᱭ ᱩᱫᱩᱜ ᱟᱵᱚᱱᱟ᱾ ᱛᱮᱦᱮᱧ ᱱᱚᱣᱟ ᱢᱟᱹᱱ ᱢᱟᱹᱪᱤ ᱨᱮᱱᱟᱜ ᱛᱟᱭᱱᱚᱢ ᱨᱮ ᱢᱤᱫ ᱵᱮᱱᱟᱨ ᱚᱞ ᱢᱮᱱᱟᱜᱼᱟ, ᱵᱮᱱᱟᱨ ᱟᱸᱠᱟ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚ ᱚᱱᱟ ᱢᱟᱹᱡᱷᱤ ᱯᱟᱨᱜᱟᱱᱟ ᱠᱟᱛᱷᱟ ᱟᱸᱡᱚᱢ ᱞᱮᱠᱷᱟᱱ ᱜᱮ, ᱚᱱᱟ ᱢᱟᱹᱡᱷᱤ ᱯᱟᱨᱜᱟᱱᱟ ᱟᱹᱲᱟᱹ ᱠᱚ ᱟᱸᱡᱚᱢ ᱞᱮᱠᱷᱟᱱ ᱜᱮ ᱡᱟᱹᱱᱤᱡ ᱱᱚᱝᱠᱟᱱ ᱥᱟᱶᱛᱟ ᱨᱮᱱᱟᱜ ᱠᱟᱛᱷᱟ ᱩᱭᱦᱟᱹᱨ ᱦᱤᱡᱩᱜᱼᱟ, ᱡᱟᱦᱟᱸ ᱥᱟᱶᱛᱟ ᱨᱮᱱᱟᱜ ᱫᱚ ᱟᱞᱟᱜᱽ ᱠᱟᱴᱷᱟᱢᱳ ᱢᱮᱱᱟᱜᱼᱟ, ᱟᱞᱟᱜᱽ ᱜᱚᱴᱷᱚᱱ ᱛᱚᱱᱛᱨᱚ ᱢᱮᱱᱟᱜᱼᱟ, ᱡᱟᱦᱟᱸ ᱥᱟᱶᱛᱟ ᱨᱮᱱᱟᱜ ᱫᱚ ᱟᱞᱟᱜᱽ ᱟᱹᱨᱤᱪᱟᱹᱞᱤ ᱢᱮᱱᱟᱜᱼᱟ, ᱡᱟᱦᱟᱸ ᱥᱟᱶᱛᱟ ᱨᱮᱱᱟᱜ ᱟᱞᱟᱜᱽ ᱱᱮᱭᱟᱢᱟᱪᱟᱨ ᱢᱮᱱᱟᱜᱼᱟ, ᱡᱟᱦᱟᱸ ᱥᱟᱶᱛᱟ ᱨᱮᱱᱟᱜ ᱟᱞᱟᱫᱟ ᱫᱷᱚᱨᱚᱢ ᱢᱮᱱᱟᱜᱼᱟ, ᱡᱟᱦᱟᱸ ᱥᱟᱶᱛᱟ ᱨᱮᱱᱟᱜ ᱚᱞ ᱢᱮᱱᱟᱜᱼᱟ, ᱨᱚᱲ ᱢᱮᱱᱟᱜᱼᱟ᱾ ᱢᱟᱱᱮ ᱢᱤᱫ ᱠᱟᱛᱷᱟ ᱛᱮ ᱱᱚᱣᱟ ᱞᱟᱹᱭ ᱜᱟᱱᱚᱜᱼᱟ, ᱥᱟᱱᱛᱟᱲ ᱥᱟᱶᱛᱟ ᱨᱮ ᱵᱟᱧᱪᱟᱣ ᱛᱟᱦᱮᱱ ᱞᱟᱹᱜᱤᱫ ᱡᱟᱦᱟᱸ ᱥᱟᱢᱟᱜᱽᱨᱤ ᱠᱚ ᱛᱟᱦᱮᱱ ᱞᱟᱹᱠᱛᱤ ᱠᱟᱱᱟ, ᱡᱷᱚᱛᱚᱣᱟᱜ ᱜᱮ ᱥᱟᱱᱛᱟᱲ ᱥᱟᱶᱛᱟ ᱨᱮ ᱢᱮᱱᱟᱜᱼᱟ᱾ ᱱᱚᱝᱠᱟᱱ ᱜᱚᱨᱚᱵᱟᱱ ᱥᱟᱱᱛᱟᱲ ᱥᱟᱶᱛᱟ ᱨᱮ ᱛᱮᱦᱮᱧ ᱟᱵᱚ ᱦᱟᱱᱮ ᱞᱤᱴᱟᱹ ᱮᱢᱪᱟᱞ ᱥᱟᱶᱛᱟ ᱱᱤᱛ ᱫᱷᱟᱹᱨᱤᱡ ᱵᱚᱱ ᱜᱚᱦᱚᱲ ᱟᱹᱜᱩᱭᱮᱫᱟ᱾ ᱱᱚᱣᱟ ᱫᱚ ᱠᱚᱢ ᱜᱚᱨᱚᱵᱽ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱥᱟᱱᱛᱟᱲ ᱥᱟᱶᱛᱟ ᱨᱟᱹᱯᱩᱫ ᱜᱤᱰᱤ ᱠᱟᱜ ᱞᱟᱹᱜᱤᱫ, ᱱᱚᱣᱟ ᱥᱟᱱᱛᱟᱲ ᱥᱟᱶᱛᱟ ᱪᱷᱤᱛᱤᱨ ᱵᱤᱴᱤᱠᱟᱨ ᱜᱤᱰᱤ ᱠᱟᱜ ᱞᱟᱹᱜᱤᱫ, ᱱᱚᱣᱟ ᱥᱟᱱᱛᱟᱲ ᱥᱟᱶᱛᱟ ᱨᱮᱱᱟᱜ ᱥᱟᱢᱟᱜᱽᱨᱤ ᱠᱚ ᱨᱟᱹᱯᱩᱫ ᱪᱷᱟᱠᱟᱪᱷᱩᱲ ᱜᱤᱰᱤ ᱠᱟᱜ ᱞᱟᱹᱜᱤᱫ ᱡᱩᱜᱽ ᱛᱟᱭᱚᱢ ᱡᱩᱜᱽ ᱠᱚᱢ ᱞᱤᱠᱷᱱᱟᱹᱣ ᱫᱚ ᱵᱟᱝ ᱪᱟᱞᱟᱣ ᱟᱠᱟᱱᱟ᱾ ᱱᱤᱛ ᱢᱟ ᱜᱞᱳᱵᱟᱞᱟᱭᱡᱮᱥᱚᱱ ᱡᱩᱜᱽ ᱪᱟᱞᱟᱜ ᱠᱟᱱᱟ, ᱵᱤᱥᱥᱟᱭᱚᱱ ᱨᱮᱱᱟᱜ ᱡᱩᱜᱽ ᱪᱟᱞᱟᱜ ᱠᱟᱱᱟ, ᱡᱟᱦᱟᱸ ᱵᱤᱥᱥᱟᱭᱚᱱ ᱨᱮᱱᱟᱜ ᱡᱩᱜᱽ ᱨᱮᱠᱚ ᱞᱟᱹᱭ ᱮᱫᱟ ᱵᱟᱝᱢᱟ ᱱᱚᱣᱟ ᱫᱷᱟᱹᱨᱛᱤ ᱨᱮᱫᱚ ᱢᱤᱫᱴᱟᱝ ᱜᱮ ᱫᱚᱨᱥᱚᱱ ᱛᱟᱦᱮᱱᱟ, ᱢᱤᱫᱴᱟᱝ ᱜᱮ ᱞᱟᱠᱪᱟᱨ ᱛᱟᱦᱮᱱᱟ, ᱢᱤᱫᱴᱟᱝ ᱜᱮ ᱟᱛᱳ ᱛᱟᱦᱮᱱᱟ, ᱢᱤᱫᱴᱟᱝ ᱜᱮ ᱟᱹᱨᱤᱪᱟᱹᱞᱤ ᱛᱟᱦᱮᱱᱟ᱾ ᱥᱟᱱᱟᱢ ᱞᱮᱠᱟᱱ ᱥᱮᱨᱣᱟ, ᱥᱟᱱᱟᱢ ᱞᱮᱠᱟᱱ ᱟᱹᱨᱤᱪᱟᱹᱞᱤ, ᱥᱟᱱᱟᱢ ᱞᱮᱠᱟᱱ ᱨᱚᱲ ᱡᱚᱛᱚ ᱜᱷᱟᱱᱴᱟ ᱜᱷᱟᱹᱨᱩᱨᱚᱜ ᱢᱟ᱾ ᱮᱱ ᱨᱮᱦᱚᱸ ᱵᱤᱥᱥᱟᱱ ᱨᱮᱱᱟᱜ ᱩᱨᱜᱩᱢ ᱮᱞᱟᱝ, ᱵᱤᱥᱥᱟᱱ ᱨᱮᱱᱟᱜ ᱩᱨᱜᱩᱢ ᱦᱚᱭ ᱛᱟᱹᱠᱤᱡ ᱛᱟᱯᱟᱠᱤᱡ ᱥᱟᱦᱟᱣ ᱠᱟᱛᱮ ᱱᱤᱛ ᱦᱚᱸ ᱟᱵᱚ ᱵᱚᱦᱚᱜ ᱛᱩᱞ ᱠᱟᱛᱮ ᱵᱚᱱ ᱞᱟᱹᱭ ᱫᱟᱲᱮᱭᱟᱜ ᱠᱟᱱᱟ, ᱤᱧ ᱫᱚᱧ ᱥᱟᱱᱛᱟᱲ ᱠᱟᱱᱟ, ᱤᱧᱟᱹᱜ ᱥᱟᱱᱛᱟᱲ ᱥᱟᱶᱛᱟ ᱫᱚ ᱜᱚᱨᱚᱵᱽ ᱨᱮᱜᱮ ᱢᱮᱱᱟᱜᱼᱟ, ᱤᱧᱟᱹᱜ ᱥᱟᱱᱛᱟᱲ ᱥᱟᱶᱛᱟ ᱫᱚ ᱵᱚᱦᱚᱜ ᱛᱩᱞ ᱨᱮᱜᱮ ᱢᱮᱱᱟᱜᱼᱟ᱾ ᱱᱚᱣᱟ ᱜᱮ ᱥᱟᱱᱛᱟᱲ ᱠᱚᱣᱟᱜ ᱥᱮᱱᱴᱤᱢᱮᱱᱴ ᱠᱟᱱᱟ, ᱱᱚᱣᱟ ᱜᱮ ᱥᱟᱱᱛᱟᱲ ᱠᱚᱣᱟᱜ ᱵᱩᱱᱤᱭᱟᱹᱫᱤ, ᱢᱟᱱᱮ, ᱴᱷᱟᱴ ᱠᱟᱱᱟ, ᱱᱚᱣᱟ ᱜᱮ ᱥᱟᱱᱛᱟᱲ ᱠᱚᱣᱟᱜ ᱵᱩᱱᱤᱭᱟᱹᱫᱤ ᱥᱚᱠᱛᱤ ᱠᱟᱱᱟ ᱱᱚᱣᱟ ᱥᱟᱱᱛᱟᱲ ᱥᱟᱶᱛᱟ ᱨᱮᱱᱟᱜ᱾ ᱛᱮᱦᱮᱧ ᱟᱹᱰᱤ ᱜᱚᱨᱚᱵᱽ ᱟᱨ ᱱᱟᱯᱟᱭ ᱠᱟᱛᱷᱟ, ᱱᱚᱣᱟ ᱟᱞᱥᱟ ᱢᱩᱞᱩᱠ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱢᱩᱞᱩᱠ ᱠᱩᱢᱩᱴ ᱜᱚᱴᱷᱚᱱᱚᱜᱼᱟ᱾ ᱱᱚᱣᱟ ᱮᱞᱟᱠᱟ ᱨᱮᱱ ᱢᱟᱹᱡᱷᱤ ᱵᱟᱵᱟ ᱠᱚ ᱡᱟᱦᱟᱸ ᱠᱚ ᱡᱟᱜᱟᱨᱱᱟ ᱱᱚᱰᱮ ᱠᱚ ᱟᱹᱜᱩ ᱟᱠᱟᱫᱟ, ᱡᱟᱦᱟᱸ ᱪᱮᱸᱜᱷᱟᱣᱱᱟ ᱱᱚᱰᱮ ᱠᱚ ᱟᱹᱜᱩ ᱟᱠᱟᱫᱟ, ᱥᱟᱶᱛᱟ ᱥᱩᱨᱤᱭᱟᱹ ᱨᱮᱱᱟᱜ ᱪᱮᱸᱜᱷᱟᱣᱱᱟ ᱱᱚᱰᱮ ᱠᱚ ᱟᱹᱜᱩ ᱟᱠᱟᱫᱟ, ᱱᱚᱣᱟ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱱᱚᱣᱟ ᱪᱮᱸᱜᱷᱟᱣᱱᱟ, ᱱᱚᱣᱟ ᱡᱟᱜᱟᱨᱱᱟ ᱫᱟᱨᱟᱭ ᱠᱟᱱ ᱫᱤᱱ ᱨᱮ ᱛᱤ ᱛᱤ ᱥᱟᱯᱟᱵ ᱠᱟᱛᱮ ᱥᱟᱱᱛᱟᱲ ᱠᱚ ᱵᱤᱨᱩᱫᱽ ᱨᱮ ᱡᱟᱦᱟᱸ ᱱᱚᱰᱮ ᱠᱟᱹᱨᱤᱠᱚᱞ ᱪᱟᱞᱟᱜ ᱠᱟᱱᱟ, ᱥᱟᱱᱛᱟᱲ ᱠᱚᱣᱟᱜ ᱟᱹᱭᱫᱟᱹᱨ ᱨᱮᱡ ᱦᱟᱛᱟᱣ ᱨᱮᱱᱟᱜ ᱡᱟᱦᱟᱸ ᱠᱟᱹᱨᱤᱠᱚᱞ ᱪᱟᱞᱟᱜ ᱠᱟᱱᱟ, ᱥᱟᱱᱛᱟᱲ ᱠᱚ ᱵᱮᱵᱩᱱᱤᱭᱟᱹᱫ ᱠᱚ ᱨᱮᱱᱟᱜ ᱡᱟᱦᱟᱸ ᱠᱟᱹᱨᱤᱠᱚᱞ ᱪᱟᱞᱟᱜ ᱠᱟᱱᱟ, ᱱᱚᱣᱟ ᱠᱚ ᱵᱤᱨᱩᱫᱽ ᱞᱟᱹᱲᱦᱟᱹᱭ ᱨᱮ ᱫᱟᱨᱟᱭ ᱠᱟᱱ ᱫᱤᱱ ᱨᱮ ᱟᱵᱚ ᱫᱟᱲᱮᱭ ᱪᱟᱞ ᱟᱵᱚᱱᱟ᱾ ᱱᱚᱣᱟ ᱠᱷᱟᱹᱛᱤᱨ ᱛᱮᱜᱮ ᱛᱮᱦᱮᱧ ᱟᱞᱥᱟ ᱢᱩᱞᱩᱠ ᱜᱚᱴᱷᱚᱱ ᱫᱚ᱾ ᱤᱧ ᱤᱧᱟᱹᱜ ᱜᱟᱞᱢᱟᱨᱟᱣ ᱢᱚᱴᱮ ᱵᱟᱹᱧ ᱡᱟᱹᱥᱛᱤᱭᱟ᱾ ᱛᱮᱦᱮᱧ ᱱᱚᱝᱠᱟᱱ ᱢᱩᱞᱩᱠ ᱦᱮᱞᱢᱮᱞ ᱨᱮ ᱦᱮᱡ ᱠᱟᱛᱮ ᱥᱮ ᱢᱩᱞᱩᱠ ᱦᱮᱞᱢᱮᱞ ᱵᱮᱱᱟᱣ ᱵᱟᱠᱷᱨᱟ ᱨᱮ ᱦᱮᱡ ᱠᱟᱛᱮ ᱛᱮᱦᱮᱧ ᱡᱟᱦᱟᱸᱭ ᱠᱚ ᱟᱛᱮ ᱟᱵᱚᱣᱟᱜ ᱜᱚᱨᱚᱵᱽ ᱠᱟᱱᱟ, ᱛᱮᱦᱮᱧ ᱱᱩᱱᱟᱹᱜ ᱢᱟᱭᱠᱨᱳᱯᱷᱳᱱ ᱟᱛᱮ ᱱᱩᱱᱟᱹᱜ ᱜᱟᱨᱡᱟᱣ, ᱥᱟᱱᱛᱟᱲ ᱥᱟᱶᱛᱟ ᱤᱫᱤ ᱠᱟᱛᱮ ᱜᱟᱨᱡᱟᱣ, ᱥᱟᱱᱛᱟᱲᱟᱜ ᱯᱟᱹᱨᱥᱤ ᱤᱫᱤ ᱠᱟᱛᱮ ᱜᱟᱨᱡᱟᱣ, ᱥᱟᱱᱛᱟᱲᱟᱜ ᱫᱷᱚᱨᱚᱢ ᱤᱫᱤ ᱠᱟᱛᱮ ᱜᱟᱨᱡᱟᱣ, ᱥᱟᱱᱛᱟᱲᱟᱜ ᱟᱹᱭᱫᱟᱹᱨ ᱤᱫᱤ ᱠᱟᱛᱮ ᱜᱟᱨᱡᱟᱣ᱾ ᱢᱮᱱᱠᱷᱟᱱ ᱡᱟᱦᱟᱸᱭ ᱠᱚᱣᱟᱜ ᱠᱟᱛᱷᱟ ᱵᱟᱝ ᱢᱮᱱ ᱞᱮᱠᱷᱟᱱ ᱱᱚᱝᱠᱟᱱ ᱜᱟᱨᱡᱟᱣ ᱫᱚ ᱢᱤᱪᱷᱟᱹᱜᱼᱟ᱾ ᱡᱟᱦᱟᱸᱭ ᱠᱚᱣᱟᱜ ᱢᱟᱹᱱ ᱵᱟᱝ ᱵᱟᱧᱪᱟᱣ ᱫᱟᱲᱮᱭᱟᱜ ᱠᱷᱟᱱ ᱱᱚᱝᱠᱟᱱ ᱢᱟᱭᱠᱨᱳᱯᱷᱳᱱ ᱥᱟᱵ ᱠᱟᱛᱮ ᱢᱟᱨᱟᱝ ᱢᱟᱨᱟᱝ ᱞᱮᱠᱪᱟᱨ ᱫᱚ ᱢᱤᱪᱷᱟᱹᱜᱼᱟ᱾ ᱩᱱᱠᱩ ᱜᱮ ᱤᱧ ᱨᱮᱱ ᱢᱟᱱᱚᱛᱟᱱ ᱢᱟᱹᱡᱷᱤ ᱵᱟᱵᱟ ᱠᱚ᱾ ᱛᱮᱦᱮᱧ ᱢᱟᱹᱡᱷᱤ ᱵᱟᱵᱟ ᱠᱚ, ᱥᱟᱱᱛᱟᱲ ᱥᱟᱶᱛᱟ ᱨᱮᱱ ᱢᱟᱹᱡᱷᱤ ᱵᱟᱵᱟ ᱠᱚ ᱚᱠᱟ ᱞᱮᱠᱟ ᱥᱟᱱᱛᱟᱲ ᱥᱟᱶᱛᱟ ᱨᱮᱱ ᱢᱟᱹᱡᱷᱤ ᱵᱟᱵᱟ ᱠᱚᱣᱟᱜ ᱢᱟᱹᱱ ᱵᱚᱱ ᱫᱚᱦᱚ ᱫᱟᱲᱮᱭᱟᱜ ᱠᱟᱱᱟ ᱥᱮ ᱵᱟᱝ? ᱥᱟᱱᱛᱟᱲ ᱥᱟᱶᱛᱟ ᱨᱮᱱ ᱢᱟᱹᱡᱷᱤ ᱵᱟᱵᱟ ᱠᱚᱣᱟᱜ ᱢᱟᱹᱱ ᱛᱮᱦᱮᱧ ᱚᱠᱟ ᱡᱟᱭᱜᱟ ᱨᱮᱵᱚᱱ ᱤᱫᱤᱭᱮᱫᱟ? ᱱᱚᱣᱟ ᱠᱚ ᱟᱵᱚ ᱛᱚᱡᱽᱵᱤᱡ ᱞᱟᱹᱠᱛᱤᱜ ᱠᱟᱱ ᱛᱟᱵᱚᱱᱟ᱾ ᱪᱮᱫᱟᱜ ᱥᱮ ᱥᱟᱱᱛᱟᱲ ᱥᱟᱶᱛᱟ ᱨᱮᱱ ᱢᱟᱹᱡᱷᱤ ᱵᱟᱵᱟ ᱠᱚᱣᱟᱜ ᱢᱟᱹᱱ ᱡᱩᱫᱤ ᱵᱟᱝ ᱵᱚᱱ ᱵᱟᱧᱪᱟᱣ ᱫᱟᱲᱮᱭᱟᱜᱼᱟ, ᱥᱟᱱᱛᱟᱲ ᱥᱟᱶᱛᱟ ᱨᱮᱱᱟᱜ ᱢᱟᱹᱱ ᱵᱟᱝ ᱛᱟᱦᱮᱱᱟ, ᱥᱟᱹᱨᱤ ᱫᱷᱚᱨᱚᱢ ᱨᱮᱱᱟᱜ ᱢᱟᱹᱱ ᱵᱟᱝ ᱛᱟᱦᱮᱱᱟ᱾ ᱱᱤᱭᱟᱹ ᱚᱠᱛᱚ ᱨᱮ ᱛᱤᱸᱜᱩ ᱠᱟᱛᱮ, ᱱᱤᱭᱟᱹ ᱚᱠᱛᱚ ᱨᱮ ᱛᱤᱸᱜᱩ ᱠᱟᱛᱮ ᱥᱟᱱᱛᱟᱲ ᱥᱟᱶᱛᱟ ᱚᱞᱚᱜ ᱛᱮ ᱯᱚᱲᱦᱚᱱ ᱛᱮ ᱠᱟᱹᱴᱤᱡ ᱦᱚᱸᱭ ᱞᱟᱦᱟ ᱜᱚᱫ ᱟᱠᱟᱱᱟ᱾ ᱟᱵᱚ ᱚᱲᱟᱜ ᱠᱚᱨᱮ, ᱟᱵᱚ ᱫᱩᱣᱟᱹᱨ ᱠᱚᱨᱮ, ᱟᱵᱚ ᱮᱞᱟᱠᱟ ᱠᱚᱨᱮ ᱟᱵᱚᱨᱮᱱ ᱜᱤᱫᱽᱨᱟᱹ ᱠᱚ ᱠᱟᱹᱢᱤ ᱠᱟᱹᱥᱱᱤ ᱛᱮᱠᱚ ᱞᱟᱦᱟ ᱟᱠᱟᱱᱟ᱾ ᱥᱟᱱᱛᱟᱲ ᱠᱚᱣᱟᱜ ᱟᱛᱳ ᱚᱲᱟᱜ ᱨᱮ ᱢᱤᱫ ᱵᱟᱨ ᱚᱞᱚᱜ ᱯᱚᱲᱦᱚᱱ ᱨᱮᱱᱟᱜ ᱢᱟᱨᱥᱟᱞ ᱟᱦᱞᱟ ᱵᱚᱞᱚ ᱟᱠᱟᱱᱟ, ᱴᱷᱤᱠ ᱚᱱᱠᱟᱱ ᱚᱠᱛᱚ ᱨᱮᱜᱮ, ᱴᱷᱤᱠ ᱚᱱᱠᱟᱱ ᱚᱠᱛᱚ ᱨᱮᱜᱮ ᱚᱠᱚᱭ ᱠᱚᱪᱚ ᱠᱚ ᱢᱮᱢᱮᱱ ᱠᱟᱱᱟ, ᱤᱧ ᱨᱮᱱ ᱢᱟᱹᱡᱷᱤ ᱵᱟᱵᱟ ᱫᱚᱭ ᱢᱟᱛᱟᱞ ᱜᱮᱭᱟ, ᱤᱧ ᱨᱮᱱ ᱢᱟᱹᱡᱷᱤ ᱵᱟᱵᱟ ᱫᱚᱭ ᱢᱩᱨᱩᱠ ᱜᱮᱭᱟ, ᱤᱧ ᱫᱚ ᱤᱧ ᱨᱮᱱ ᱢᱟᱹᱡᱷᱤ ᱦᱚᱯᱚᱱ ᱫᱚᱢᱮᱧ ᱵᱟᱰᱟᱭᱟ᱾ ᱟᱨᱦᱚᱸ ᱞᱟᱡᱟᱣ ᱛᱮᱱᱟᱜ ᱠᱟᱛᱷᱟ, ᱡᱟᱦᱟᱸ ᱵᱟᱹᱧ ᱢᱮᱱ ᱞᱮᱠᱷᱟᱱ ᱵᱟᱝ ᱯᱩᱥᱴᱟᱹᱜᱼᱟ, ᱤᱧ ᱨᱮᱱ ᱱᱩᱠᱩ ᱜᱚᱨᱚᱵᱟᱱ ᱢᱟᱹᱡᱷᱤ ᱵᱟᱵᱟ ᱠᱚ ᱟᱛᱟᱨ ᱜᱤᱰᱤ ᱠᱟᱠᱚ ᱨᱮᱱᱟᱜ ᱞᱤᱠᱷᱨᱟᱹᱭ ᱦᱚᱸ ᱮᱦᱚᱵ ᱟᱠᱟᱱᱟ᱾ ᱟᱫᱚ ᱚᱠᱚᱭ ᱠᱚᱠᱚ ᱟᱛᱟᱨᱮᱫ ᱠᱚᱣᱟ, ᱱᱚᱣᱟ ᱫᱚ ᱯᱩᱥᱴᱟᱹᱣ ᱥᱟᱺᱦᱤᱡ ᱫᱚ ᱵᱟᱹᱧ ᱢᱮᱱᱟ, ᱥᱟᱱᱟᱢ ᱠᱚ ᱵᱚ ᱵᱟᱰᱟᱭᱟ᱾ ᱟᱫᱚ ᱦᱮᱸ ᱪᱚ, ᱡᱟᱦᱟᱸᱭ ᱠᱚ ᱛᱮᱦᱮᱧ ᱢᱟᱹᱡᱷᱤ ᱵᱟᱵᱟ ᱠᱚ ᱟᱛᱟᱨ ᱜᱤᱰᱤ ᱠᱟᱠᱚ ᱨᱮᱱᱟᱜ, ᱢᱟᱹᱡᱷᱤ ᱵᱟᱵᱟ ᱠᱚ ᱨᱟᱯᱟᱜ ᱜᱤᱰᱤ ᱠᱟᱠᱚ ᱨᱮᱱᱟᱜ ᱞᱤᱠᱷᱨᱟᱹᱭ ᱠᱟᱹᱢᱤ ᱨᱮ ᱡᱚᱯᱲᱟᱣ ᱢᱮᱱᱟᱜ ᱠᱚᱣᱟ, ᱱᱩᱠᱩ ᱫᱚ ᱱᱚᱣᱟ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱫᱚᱠᱚ ᱵᱟᱰᱟᱭᱟ ᱥᱮ ᱵᱟᱝ, ᱤᱧᱟᱹᱜ ᱫᱚ ᱵᱟᱰᱟᱭ ᱵᱟᱹᱱᱩᱜᱼᱟ᱾ ᱢᱮᱱᱠᱷᱟᱱ ᱤᱧᱟᱹᱜ ᱫᱚ ᱵᱟᱰᱟᱭ ᱢᱮᱱᱟᱜᱼᱟ, ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱨᱮ ᱱᱟᱣᱟ ᱱᱟᱜᱽᱞᱮ, ᱢᱟᱨᱮ ᱱᱟᱜᱽᱞᱮ, ᱱᱟᱣᱟ ᱦᱟᱴᱟᱜ, ᱢᱟᱨᱮ ᱦᱟᱴᱟᱜ ᱟᱹᱨᱤᱪᱟᱹᱞᱤ ᱢᱮᱱᱟᱜᱼᱟ᱾ ᱢᱮᱱᱠᱷᱟᱱ ᱱᱩᱱᱟᱹᱜ ᱜᱚᱨᱚᱵᱟᱱ ᱟᱹᱨᱤᱪᱟᱹᱞᱤ ᱛᱟᱦᱮᱱ ᱛᱩᱞᱩᱡ ᱤᱧ ᱨᱮᱱ ᱢᱟᱹᱡᱷᱤ ᱵᱟᱵᱟ ᱠᱚ ᱡᱟᱦᱟᱸᱭ ᱠᱚ ᱟᱛᱟᱨ ᱥᱟᱱᱟᱭᱮᱫ ᱠᱚᱣᱟ, ᱛᱮᱦᱮᱧ ᱱᱚᱣᱟ ᱢᱚᱧᱪᱚ ᱠᱷᱚᱱ ᱥᱮ ᱱᱚᱣᱟ ᱫᱷᱚᱨᱚᱢ ᱟᱠᱷᱲᱟ ᱠᱷᱚᱱ ᱫᱷᱚᱨᱚᱢ ᱞᱚᱴᱟ ᱫᱟᱜ ᱥᱟᱢᱟᱝ ᱠᱟᱛᱮ ᱱᱚᱣᱟ ᱢᱮᱢᱮᱱ ᱥᱟᱱᱟᱧ ᱠᱟᱱᱟ, ᱟᱢ ᱫᱚ ᱟᱛᱟᱨ ᱠᱟᱹᱢᱤ ᱨᱮ ᱪᱷᱩᱴᱟᱹᱣ ᱛᱟᱦᱮᱱ ᱢᱮ, ᱟᱞᱮ ᱫᱚ ᱥᱟᱹᱨᱤ ᱫᱷᱚᱨᱚᱢ ᱨᱮᱱᱟᱜ ᱫᱷᱚᱨᱚᱢ ᱞᱚᱴᱟ ᱫᱟᱜ ᱛᱮ ᱚᱱᱟ ᱥᱮᱸᱜᱮᱞ ᱫᱚᱞᱮ ᱤᱬᱤᱡᱟ᱾ ᱱᱚᱣᱟ ᱜᱮ ᱢᱩᱪᱟᱹᱫ ᱠᱟᱛᱷᱟ ᱠᱟᱱᱟ᱾ ᱚᱱᱟ ᱜᱮ ᱢᱩᱪᱟᱹᱫ ᱠᱟᱛᱷᱟ ᱠᱟᱱᱟ᱾ ᱥᱮᱸᱜᱮᱞ ᱡᱩᱞ ᱫᱚ ᱢᱩᱥᱤᱭᱟᱹᱱᱤ ᱨᱮᱱᱟᱜ ᱠᱟᱹᱢᱤ ᱫᱚ ᱵᱟᱝ ᱠᱟᱱᱟ᱾ ᱥᱮᱸᱜᱮᱞ ᱡᱩᱞ ᱫᱚ ᱞᱤᱠᱷᱨᱟᱹᱭ ᱨᱮᱱᱟᱜ ᱠᱟᱹᱢᱤ ᱠᱟᱱᱟ᱾ ᱥᱮᱸᱜᱮᱞ ᱡᱩᱞ ᱫᱚ ᱥᱟᱶᱛᱟ ᱥᱩᱫᱷᱟᱹᱨ ᱨᱮᱱᱟᱜ ᱠᱟᱹᱢᱤ ᱫᱚ ᱵᱟᱝ ᱠᱟᱱᱟ᱾ ᱟᱞᱮ ᱫᱚ ᱚᱱᱟ ᱥᱮᱸᱜᱮᱞ ᱦᱚᱸ ᱱᱚᱣᱟ ᱫᱷᱚᱨᱚᱢ ᱨᱮᱱᱟᱜ, ᱥᱟᱹᱨᱤ ᱫᱷᱚᱨᱚᱢ ᱨᱮᱱᱟᱜ ᱥᱟᱹᱨᱭᱟᱹᱲ ᱞᱮᱠᱟᱛᱮ ᱱᱚᱣᱟ ᱫᱷᱚᱨᱚᱢ ᱞᱚᱴᱟ ᱫᱟᱜ ᱛᱮᱞᱮ ᱤᱬᱤᱡᱟ᱾ ᱱᱚᱣᱟ ᱜᱮ ᱞᱟᱹᱲᱦᱟᱹᱭ ᱠᱟᱱᱟ᱾ ᱛᱮᱦᱮᱧ ᱴᱷᱤᱠ ᱚᱱᱠᱟ ᱜᱮ ᱢᱟᱹᱡᱷᱤ ᱵᱟᱵᱟ ᱠᱚ ᱵᱤᱨᱩᱫᱽ ᱨᱮ ᱢᱟᱹᱡᱷᱤ ᱵᱟᱵᱟ ᱠᱚ ᱢᱟᱹᱱ ᱵᱟᱝ ᱮᱢ ᱨᱮᱱᱟᱜ ᱡᱟᱦᱟᱸ ᱠᱟᱞᱪᱟᱨ ᱛᱮᱦᱮᱧ ᱪᱟᱞᱟᱜ ᱠᱟᱱᱟ, ᱢᱟᱹᱡᱷᱤ ᱵᱟᱵᱟ ᱠᱚᱣᱟᱜ ᱢᱟᱹᱱ ᱢᱟᱹᱱᱥᱟᱹ ᱢᱟᱞᱚᱴ ᱨᱮᱱᱟᱜ ᱡᱟᱦᱟᱸ ᱠᱟᱞᱪᱟᱨ ᱪᱟᱞᱟᱜ ᱠᱟᱱᱟ, ᱴᱷᱤᱠ ᱚᱱᱠᱟ ᱜᱮᱠᱚ ᱢᱮᱢᱮᱱ ᱠᱟᱱᱟ ᱡᱮ ᱤᱧ ᱨᱮᱱ ᱢᱟᱹᱡᱷᱤ ᱵᱟᱵᱟᱭ ᱢᱟᱛᱟᱞ ᱜᱮᱭᱟ, ᱤᱧ ᱨᱮᱱ ᱢᱟᱹᱡᱷᱤ ᱵᱟᱵᱟᱭ ᱢᱩᱨᱩᱠ ᱜᱮᱭᱟ᱾ ᱡᱟᱦᱟᱸᱭ ᱠᱚᱠᱚ ᱢᱮᱢᱮᱱ ᱠᱟᱱᱟ, ᱩᱱᱠᱩ ᱟᱵᱚᱨᱮᱱ ᱚᱲᱟᱜ ᱨᱮᱱ ᱵᱟᱹᱵᱩ ᱢᱟᱹᱭ ᱛᱟᱠᱚ, ᱩᱱᱠᱩ ᱟᱵᱚᱨᱮᱱ ᱵᱟᱨ ᱞᱟᱭᱤᱱ ᱯᱟᱲᱦᱟᱣᱟᱱ ᱟᱵᱚᱨᱮᱱ ᱯᱚᱱᱰᱤᱛ ᱠᱚᱴᱷᱮᱱ ᱛᱮᱦᱮᱧ ᱱᱚᱣᱟ ᱞᱟᱹᱭ ᱞᱟᱹᱠᱛᱤ ᱠᱟᱱᱟ᱾ ᱩᱱᱠᱩ ᱫᱚ ᱟᱵᱚᱣᱟᱜ ᱠᱟᱛᱷᱟ ᱫᱚ, ᱥᱮᱨᱣᱟ ᱨᱮᱱᱟᱜ ᱠᱟᱛᱷᱟ ᱫᱚᱠᱚ ᱵᱟᱲᱟᱭᱟ ᱥᱮ ᱵᱟᱝ, ᱡᱟᱹᱱᱤᱡ ᱵᱟᱝ ᱠᱚ ᱢᱮᱱ ᱠᱮᱭᱟ᱾ ᱪᱮᱫᱟᱜ ᱥᱮ ᱡᱟᱦᱟᱸᱭ ᱵᱟᱹᱵᱩ ᱥᱮ ᱡᱟᱦᱟᱸᱭ ᱢᱟᱹᱭ ᱥᱮ ᱡᱟᱦᱟᱸᱭ ᱚᱱᱟ ᱵᱟᱨ ᱞᱟᱭᱤᱱ ᱯᱟᱲᱦᱟᱣ ᱠᱟᱛᱮ ᱯᱚᱱᱰᱤᱛ ᱜᱤᱨᱤ ᱩᱫᱩᱜ ᱮᱫᱟ, ᱡᱟᱦᱟᱸᱭ ᱠᱚ ᱢᱮᱢᱮᱱ ᱠᱟᱱᱟ ᱡᱮ ᱤᱧ ᱨᱮᱱ ᱢᱟᱹᱡᱷᱤ ᱵᱟᱵᱟ ᱫᱚᱭ ᱢᱩᱨᱩᱠ ᱜᱮᱭᱟ, ᱱᱩᱭᱟᱜ ᱠᱟᱛᱷᱟ ᱫᱚ ᱵᱟᱹᱧ ᱵᱟᱛᱟᱣᱟ᱾ ᱦᱮᱸ ᱵᱟᱹᱵᱩ, ᱟᱢ ᱫᱚᱢ ᱯᱟᱲᱦᱟᱣ ᱟᱠᱟᱱᱟ, ᱯᱚᱱᱰᱤᱛ ᱠᱟᱱᱟᱢ, ᱢᱮᱱᱠᱷᱟᱱ ᱱᱚᱣᱟ ᱠᱚᱫᱚ ᱵᱟᱢ ᱵᱟᱲᱟᱭᱟ᱾ ᱪᱮᱫ ᱟᱢ ᱡᱚᱠᱷᱚᱱ ᱡᱟᱱᱟᱢ ᱮᱱᱟ, ᱟᱢᱟᱜ ᱚᱲᱟᱜ ᱨᱮ ᱥᱟᱛᱮ ᱥᱟᱹᱲᱤᱢ ᱠᱚ ᱫᱟᱞ ᱞᱮᱫᱟ, ᱠᱟᱸᱥᱟ ᱛᱷᱟᱹᱨᱤ ᱵᱟᱹᱴᱤ ᱠᱚ ᱨᱟᱣᱟᱣ ᱞᱮᱫᱟ, ᱫᱩᱣᱟᱹᱨ ᱜᱟᱱᱟᱰᱤ ᱵᱷᱤᱛᱟᱹᱨ ᱵᱟᱦᱮᱨ ᱨᱮ ᱦᱳᱲᱳ ᱠᱚ ᱪᱩᱨᱩᱡ ᱞᱮᱫᱟ, ᱜᱩᱨᱤᱡ ᱠᱚ ᱫᱚᱦᱚ ᱞᱮᱫᱟ᱾ ᱟᱢ ᱡᱮ ᱦᱤᱞᱳᱜ ᱠᱚ ᱪᱷᱟᱹᱴᱭᱟᱹᱨ ᱠᱮᱫ ᱢᱮᱭᱟ, ᱟᱢ ᱡᱮ ᱦᱤᱞᱳᱜ ᱠᱚ ᱪᱷᱟᱹᱴᱭᱟᱹᱨ ᱠᱮᱫ ᱢᱮᱭᱟ, ᱩᱱᱤ ᱡᱟᱦᱟᱸᱭᱮᱢ ᱢᱮᱛᱟᱭ ᱠᱟᱱᱟ ᱢᱩᱨᱩᱠ ᱢᱟᱹᱡᱷᱤ ᱵᱟᱵᱟ, ᱢᱟᱛᱟᱞ ᱢᱟᱹᱡᱷᱤ ᱵᱟᱵᱟ, ᱩᱱᱤ ᱢᱩᱨᱩᱠ ᱢᱟᱹᱡᱷᱤ ᱵᱟᱵᱟ, ᱩᱱᱤ ᱢᱟᱛᱟᱞ ᱢᱟᱹᱡᱷᱤ ᱵᱟᱵᱟ ᱟᱸᱫᱮ ᱛᱮᱜᱮ ᱟᱢᱟᱜ ᱟᱛᱳ ᱨᱮᱱ ᱜᱚᱰᱮᱛ ᱵᱟᱵᱟ ᱜᱩᱱᱤ ᱜᱩᱨᱤᱵ ᱠᱚ ᱦᱚᱦᱚ ᱠᱟᱛᱮ ᱟᱢᱟᱜ ᱚᱲᱟᱜ ᱨᱮᱭ ᱡᱟᱣᱨᱟ ᱠᱮᱫ ᱠᱚᱣᱟ᱾ ᱟᱨ ᱩᱱᱤ ᱢᱩᱨᱩᱠ ᱢᱟᱹᱡᱷᱤ ᱵᱟᱵᱟ ᱜᱮ, ᱩᱱᱤ ᱢᱟᱛᱟᱞ ᱢᱟᱹᱡᱷᱤ ᱵᱟᱵᱟ ᱟᱸᱫᱮ ᱛᱮᱜᱮ ᱥᱟᱱᱟᱢ ᱦᱚᱲ ᱦᱮᱡ ᱥᱮᱴᱮᱨ ᱠᱟᱛᱮ ᱫᱟᱹᱭ ᱵᱩᱰᱷᱤ ᱟᱛᱱᱟᱜ ᱥᱟᱠᱟᱢ ᱨᱮ ᱟᱢ ᱦᱚᱵᱚᱨ ᱛᱮᱫ ᱞᱮᱫ ᱢᱮᱭᱟ᱾ ᱫᱟᱹᱭ ᱵᱩᱰᱷᱤ ᱟᱢ ᱟᱛᱱᱟᱜ ᱥᱟᱠᱟᱢ ᱨᱮ ᱦᱚᱵᱚᱨ ᱠᱟᱛᱮ ᱱᱚᱝᱠᱟᱭ ᱵᱟᱠᱷᱮᱲ ᱞᱮᱫᱟ, ᱛᱮᱦᱮᱧ ᱵᱟᱵᱟ ᱱᱩᱭ ᱜᱤᱫᱽᱨᱟᱹ ᱟᱛᱱᱟᱜ ᱥᱟᱠᱟᱢ ᱨᱮ ᱟᱛᱟᱝ ᱠᱟᱛᱮ ᱡᱟᱹᱛᱤ ᱵᱟᱵᱟ ᱜᱚ ᱡᱟᱹᱛᱤᱧ ᱪᱟᱞᱟᱭ ᱠᱟᱱ, ᱡᱟᱹᱛᱤ ᱵᱟᱵᱟ ᱜᱚ ᱡᱟᱹᱛᱤ ᱠᱷᱮᱨᱣᱟᱞ, ᱡᱟᱹᱛᱤ ᱵᱟᱵᱟ ᱜᱚ ᱡᱟᱹᱛᱤ ᱞᱮ ᱞᱮᱸᱜᱮᱫ᱾ ᱠᱚᱲᱟ ᱜᱤᱫᱽᱨᱟᱹ ᱠᱷᱟᱱ ᱠᱚ ᱢᱮᱱ ᱞᱮᱫᱟ, ᱥᱮᱸᱫᱽᱨᱟ ᱨᱮ ᱠᱟᱨ ᱠᱟᱨᱮ ᱥᱟᱶ ᱥᱟᱶ ᱜᱟᱛᱮ ᱠᱟᱭ ᱛᱟᱞᱮ ᱯᱮ᱾ ᱠᱩᱲᱤ ᱜᱤᱫᱽᱨᱟᱹ ᱠᱷᱟᱱ ᱠᱚ ᱢᱮᱱ ᱞᱮᱫᱟ, ᱟᱲᱟᱜ ᱥᱤᱫ ᱨᱮ ᱥᱟᱠᱟᱢ ᱦᱮᱡ ᱨᱮ ᱥᱟᱶ ᱥᱟᱶ ᱜᱟᱛᱮ ᱠᱟᱭ ᱛᱟᱞᱮ ᱯᱮ᱾ ᱮᱱ ᱦᱤᱞᱳᱜ ᱮᱱᱟ, ᱮᱱ ᱦᱤᱞᱳᱜ ᱮᱱᱟ, ᱩᱱᱤ ᱢᱩᱨᱩᱠ ᱢᱟᱹᱡᱷᱤ ᱵᱟᱵᱟ, ᱩᱱᱤ ᱢᱟᱛᱟᱞ ᱢᱟᱹᱡᱷᱤ ᱵᱟᱵᱟ ᱟᱸᱫᱮ ᱛᱮᱜᱮ ᱜᱩᱱᱤ ᱜᱩᱨᱤᱵᱟᱜ ᱥᱟᱢᱟᱝ ᱨᱮ ᱫᱚᱦᱚ ᱠᱟᱛᱮ ᱮᱱ ᱦᱤᱞᱳᱜ ᱮᱱᱟ ᱟᱢ ᱴᱷᱮᱱ ᱱᱚᱣᱟ ᱫᱷᱟᱹᱨᱛᱤ ᱨᱮ ᱟᱢᱮᱢ ᱢᱩᱨᱢᱩ ᱟᱠᱟᱱᱟ, ᱟᱢᱮᱢ ᱥᱚᱨᱮᱱ ᱟᱠᱟᱱᱟ, ᱟᱢᱮᱢ ᱦᱟᱸᱥᱫᱟ ᱟᱠᱟᱱᱟ, ᱟᱢᱮᱢ ᱢᱟᱱᱰᱤ ᱟᱠᱟᱱᱟ᱾ ᱟᱨ ᱛᱮᱦᱮᱧ ᱟᱢ ᱡᱟᱦᱟᱸᱭ ᱢᱟᱹᱡᱷᱤ ᱵᱟᱵᱟ, ᱡᱟᱦᱟᱸᱭ ᱢᱩᱨᱩᱠ ᱢᱟᱹᱡᱷᱤ ᱵᱟᱵᱟᱢ ᱢᱮᱛᱟᱭ ᱠᱟᱱᱟ, ᱩᱱᱤᱜᱮ ᱢᱤᱫ ᱫᱤᱱ ᱱᱚᱣᱟ ᱫᱷᱟᱹᱨᱛᱤ ᱛᱟᱞᱟᱨᱮ ᱟᱢ ᱥᱟᱱᱛᱟᱲ ᱢᱮᱱᱛᱮ ᱩᱯᱨᱩᱢᱮ ᱮᱢ ᱟᱠᱟᱫ ᱢᱮᱭᱟ᱾ ᱛᱮᱦᱮᱧ ᱟᱢ ᱠᱩᱠᱞᱤ ᱢᱮ, ᱱᱚᱣᱟ ᱥᱟᱱᱛᱟᱲ ᱥᱟᱶᱛᱟ ᱟᱢ ᱪᱮᱫ ᱮᱢ ᱠᱟᱣᱫᱮᱭᱟ? ᱟᱢᱨᱮᱱ ᱢᱟᱹᱡᱷᱤ ᱵᱟᱵᱟ ᱢᱩᱨᱩᱠ ᱢᱮᱱ ᱞᱟᱦᱟᱨᱮ, ᱟᱢᱨᱮᱱ ᱢᱟᱹᱡᱷᱤ ᱵᱟᱵᱟ ᱢᱟᱛᱟᱞ ᱢᱮᱱ ᱞᱟᱦᱟᱨᱮ, ᱟᱢ ᱟᱢ ᱥᱮᱫ ᱠᱚᱭᱚᱜ ᱠᱟᱛᱮ ᱞᱟᱹᱭ ᱢᱮ, ᱡᱟᱦᱟᱸᱭ ᱢᱟᱹᱡᱷᱤ ᱵᱟᱵᱟ ᱤᱧ ᱱᱚᱣᱟ ᱫᱷᱟᱹᱨᱛᱤ ᱛᱟᱞᱟᱨᱮ ᱩᱯᱨᱩᱢᱮ ᱮᱢ ᱠᱟᱣᱫᱤᱧᱟᱭ, ᱤᱧ ᱵᱤᱯᱞᱚᱵ ᱥᱚᱨᱮᱱ ᱧᱩᱛᱩᱢ ᱛᱮ ᱩᱯᱨᱩᱢᱮ ᱮᱢ ᱠᱟᱣᱫᱤᱧᱟᱭ, ᱤᱧ ᱱᱚᱣᱟ ᱥᱟᱱᱛᱟᱲ ᱥᱟᱶᱛᱟ ᱪᱮᱫ ᱤᱧ ᱮᱢ ᱠᱟᱣᱫᱮᱭᱟ? ᱱᱚᱣᱟ ᱛᱮᱦᱮᱧ ᱟᱢ ᱪᱮᱞᱮᱧᱡᱚᱜ ᱢᱮ, ᱟᱢ ᱴᱷᱮᱱ ᱟᱢ ᱠᱩᱠᱞᱤ ᱫᱚᱦᱚᱭ ᱢᱮ᱾ ᱛᱮᱦᱮᱧ ᱢᱟᱹᱡᱷᱤ ᱵᱟᱵᱟ ᱠᱚᱣᱟᱜ ᱢᱟᱹᱱ ᱵᱟᱧᱪᱟᱣ ᱫᱚᱦᱚᱭ ᱦᱩᱭᱩᱜᱼᱟ᱾ ᱢᱟᱹᱡᱷᱤ ᱵᱟᱵᱟ ᱠᱚᱣᱟᱜ ᱢᱟᱹᱱ ᱵᱟᱵᱚ ᱵᱟᱧᱪᱟᱣ ᱫᱚᱦᱚ ᱫᱟᱲᱮᱭᱟᱜ ᱠᱷᱟᱱ ᱱᱚᱣᱟ ᱥᱟᱱᱛᱟᱲ ᱥᱟᱶᱛᱟ ᱨᱮᱱᱟᱜ ᱢᱟᱹᱱ ᱵᱟᱝ ᱛᱟᱦᱮᱱᱟ᱾ ᱪᱮᱫᱟᱜ ᱥᱮ ᱱᱚᱣᱟ ᱯᱟᱹᱛᱭᱟᱹᱣ, ᱱᱚᱣᱟ ᱠᱟᱹᱡ ᱩᱯᱨᱩᱢ, ᱱᱚᱣᱟ ᱥᱮ ᱪᱤᱱᱛᱟᱹᱭ ᱛᱟᱵᱚᱱ ᱯᱮ ᱡᱮ ᱥᱟᱱᱛᱟᱲ ᱥᱟᱶᱛᱟ ᱢᱮᱱᱟᱜᱼᱟ, ᱫᱷᱟᱹᱨᱛᱤ ᱨᱮ ᱥᱟᱱᱛᱟᱲ ᱟᱛᱳ ᱢᱮᱱᱟᱜᱼᱟ, ᱢᱮᱱᱠᱷᱟᱱ ᱥᱟᱱᱛᱟᱲ ᱟᱛᱳ ᱠᱚᱨᱮ ᱢᱟᱹᱡᱷᱤ ᱵᱟᱵᱟ ᱵᱟᱹᱱᱩᱜ ᱠᱚᱣᱟ᱾ ᱠᱩᱠᱢᱩ ᱛᱮᱦᱚᱸ ᱱᱚᱣᱟ ᱪᱤᱛᱟᱹᱨ ᱚᱦᱚᱢ ᱧᱮᱞ ᱠᱮᱭᱟ᱾ ᱱᱚᱣᱟ ᱪᱤᱛᱟᱹᱨ ᱫᱚ ᱠᱩᱠᱢᱩ ᱛᱮᱦᱚᱸ ᱚᱦᱚᱢ ᱧᱮᱞ ᱠᱮᱭᱟ ᱡᱮ ᱢᱟᱹᱡᱷᱤ ᱵᱮᱜᱚᱨ ᱥᱟᱱᱛᱟᱲ ᱫᱚ ᱵᱟᱝ ᱪᱟᱞᱟᱣ ᱫᱟᱲᱮᱭᱟᱜᱼᱟ᱾ ᱛᱮᱦᱮᱧ ᱱᱚᱰᱮ ᱠᱷᱚᱱ ᱱᱚᱣᱟ ᱟᱹᱱᱟᱹᱭᱠᱟᱹᱣ ᱛᱟᱦᱮᱱ ᱞᱟᱹᱠᱛᱤ ᱠᱟᱱᱟ ᱡᱮ ᱢᱟᱹᱡᱷᱤ ᱵᱟᱵᱟ ᱠᱚᱣᱟᱜ ᱢᱟᱹᱱ ᱵᱚ ᱵᱟᱧᱪᱟᱣᱟ᱾ ᱢᱟᱹᱡᱷᱤ ᱵᱟᱵᱟ ᱠᱚᱣᱟᱜ ᱢᱟᱹᱱ ᱵᱟᱵᱚ ᱵᱟᱧᱪᱟᱣ ᱫᱟᱲᱮᱭᱟᱜ ᱠᱷᱟᱱ ᱱᱚᱣᱟ ᱥᱟᱱᱛᱟᱲ ᱥᱟᱶᱛᱟ ᱨᱮᱱᱟᱜ ᱢᱟᱹᱱ ᱵᱟᱝ ᱛᱟᱦᱮᱱᱟ᱾ ᱛᱮᱦᱮᱧ ᱱᱚᱜᱼᱚ ᱱᱚᱝᱠᱟᱱ ᱪᱤᱱᱛᱟᱹ ᱵᱷᱟᱵᱽᱱᱟ, ᱢᱟᱹᱡᱷᱤ ᱯᱟᱹᱛᱭᱟᱹᱣ ᱟᱵᱚ ᱛᱟᱞᱟᱨᱮ ᱜᱟᱹᱰᱭᱟᱹᱣ ᱦᱩᱭᱩᱜᱼᱟ, ᱛᱚᱵᱮ ᱮᱱᱟᱜ ᱜᱮ ᱟᱵᱚᱣᱟᱜ ᱡᱩᱢᱤᱫ ᱨᱤᱦᱤᱴᱚᱜᱼᱟ, ᱟᱵᱚᱣᱟᱜ ᱱᱚᱣᱟ ᱥᱟᱱᱛᱟᱲ ᱠᱚᱣᱟᱜ ᱥᱮᱨᱣᱟ ᱵᱟᱧᱪᱟᱜᱼᱟ, ᱱᱮᱭᱟᱢ ᱱᱮᱢᱟᱪᱟᱨ ᱵᱟᱧᱪᱟᱜᱼᱟ᱾ ᱱᱮᱭᱟᱢ ᱱᱮᱢᱟᱪᱟᱨ ᱵᱟᱧᱪᱟᱣ ᱞᱮᱠᱷᱟᱱ ᱟᱵᱚ ᱠᱚ ᱛᱟᱞᱟᱨᱮ ᱥᱮᱱᱴᱤᱢᱮᱱᱴ ᱵᱟᱧᱪᱟᱣ ᱛᱟᱦᱮᱱᱟ, ᱥᱮᱱᱴᱤᱢᱮᱱᱴ ᱜᱮ ᱟᱵᱚ ᱫᱟᱨᱟᱭ ᱠᱟᱱ ᱫᱤᱱ ᱨᱮ ᱟᱵᱚᱣᱟᱜ ᱱᱚᱣᱟ ᱥᱟᱶᱛᱟ ᱥᱟᱢᱟᱝ ᱥᱮᱫ ᱞᱟᱦᱟ ᱤᱫᱤᱜᱼᱟ᱾ ᱤᱧ ᱤᱧᱟᱹᱜ ᱜᱟᱞᱢᱟᱨᱟᱣ ᱢᱚᱴᱮ ᱵᱟᱹᱧ ᱡᱟᱹᱥᱛᱤᱭᱟ᱾ ᱛᱮᱦᱮᱧ ᱱᱚᱣᱟ ᱦᱮᱞᱢᱮᱞ ᱥᱮ ᱱᱚᱣᱟ ᱟᱞᱥᱟ ᱢᱩᱞᱩᱠ ᱵᱮᱨᱮᱫ ᱵᱟᱭᱥᱤ ᱥᱟᱨ ᱥᱟᱹᱜᱩᱱᱚᱜ ᱢᱟ᱾ ᱱᱚᱣᱟ ᱮᱞᱟᱠᱟ ᱨᱮᱱ ᱢᱟᱹᱡᱷᱤ ᱵᱟᱵᱟ ᱠᱚ ᱢᱟᱹᱱ ᱠᱚ ᱧᱟᱢ ᱢᱟ᱾ ᱱᱚᱣᱟ ᱮᱞᱟᱠᱟ ᱨᱮᱱ ᱢᱟᱹᱡᱷᱤ ᱵᱟᱵᱟ ᱠᱚ, ᱱᱚᱣᱟ ᱮᱞᱟᱠᱟ ᱨᱮᱱ ᱟᱵᱚᱨᱮᱱ ᱥᱟᱱᱛᱟᱲ ᱥᱟᱶᱛᱟ ᱨᱮᱱ ᱟᱹᱭᱩᱨᱤᱭᱟᱹ ᱠᱚ, ᱱᱚᱣᱟ ᱮᱞᱟᱠᱟ ᱨᱮᱱ ᱥᱟᱱᱛᱟᱲ ᱠᱚ ᱢᱚᱡᱽ ᱛᱮᱠᱚ ᱫᱚᱦᱚ ᱠᱚᱢᱟ᱾ ᱱᱚᱣᱟ ᱮᱞᱟᱠᱟ ᱨᱮᱱ ᱥᱟᱱᱛᱟᱲ ᱠᱚ ᱟᱠᱚᱣᱟᱜ ᱦᱚᱠ ᱟᱹᱭᱫᱟᱹᱨ ᱢᱚᱡᱽ ᱛᱮᱠᱚ ᱵᱟᱧᱪᱟᱣ ᱫᱚᱦᱚ ᱫᱟᱲᱮᱭᱟᱜ ᱢᱟ᱾ ᱱᱚᱣᱟ ᱮᱞᱟᱠᱟ ᱨᱮᱱ ᱥᱟᱱᱛᱟᱲ ᱠᱚ, ᱱᱚᱣᱟ ᱮᱞᱟᱠᱟ ᱨᱮᱱ ᱛᱟᱢᱟᱢ ᱟᱹᱫᱤᱵᱟᱹᱥᱤ ᱠᱚ ᱟᱠᱚᱣᱟᱜ ᱦᱚᱠ ᱟᱹᱭᱫᱟᱹᱨ ᱵᱟᱧᱪᱟᱣ ᱞᱟᱹᱲᱦᱟᱹᱭ ᱨᱮ ᱛᱤ ᱛᱤ ᱥᱟᱯᱟᱵ ᱠᱟᱛᱮ ᱜᱚᱲᱚ ᱜᱚᱯᱚᱲᱚ ᱠᱚ ᱛᱟᱦᱮᱱ ᱢᱟ, ᱱᱚᱣᱟ ᱟᱥ ᱛᱟᱦᱮᱸᱭᱮᱱᱟ᱾ ᱥᱟᱶ ᱥᱟᱶᱛᱮ ᱱᱚᱣᱟ ᱠᱟᱛᱷᱟ ᱢᱮᱱ ᱠᱟᱛᱮᱧ ᱢᱩᱪᱟᱹᱫᱟ ᱡᱮ ᱛᱮᱦᱮᱧ ᱡᱟᱦᱟᱸ ᱵᱚ ᱨᱚᱲ ᱠᱟᱱᱟ, ᱡᱟᱦᱟᱸ ᱵᱚ ᱠᱟᱹᱢᱤ ᱠᱟᱱᱟ, ᱡᱟᱦᱟᱸ ᱵᱚᱱ ᱪᱤᱱᱛᱟᱹ ᱵᱷᱟᱵᱽᱱᱟᱭᱮᱫᱟ, ᱡᱟᱦᱟᱸ ᱵᱚᱱ ᱜᱟᱯᱟᱞᱢᱟᱨᱟᱣ ᱠᱟᱱᱟ, ᱱᱚᱣᱟ ᱫᱚ ᱫᱷᱚᱨᱚᱢ ᱨᱮᱱᱟᱜ ᱠᱟᱹᱢᱤ ᱠᱟᱱᱟ᱾ ᱱᱚᱣᱟ ᱫᱷᱚᱨᱚᱢ ᱜᱮ ᱟᱵᱚ ᱥᱟᱢᱟᱝ ᱥᱮᱫ ᱮ ᱞᱟᱦᱟ ᱵᱚᱱᱟ᱾ ᱟᱵᱚᱣᱟᱜ ᱡᱟᱦᱟᱸ ᱥᱟᱹᱨᱭᱟᱹᱲ, ᱚᱱᱟ ᱥᱟᱯᱷᱟᱭᱟᱭ᱾ ᱛᱚ ᱱᱚᱣᱟ ᱫᱷᱚᱨᱚᱢ ᱤᱫᱤ ᱠᱟᱛᱮ ᱱᱤᱥᱪᱤᱛ ᱵᱷᱟᱵᱮ ᱱᱚᱰᱮ ᱜᱟᱞᱢᱟᱨᱟᱣ ᱦᱩᱭᱩᱜᱼᱟ᱾ ᱤᱧ ᱫᱚ ᱱᱚᱣᱟ ᱠᱟᱛᱷᱟ ᱢᱮᱱ ᱠᱟᱛᱮᱧ ᱢᱩᱪᱟᱹᱫᱟ ᱡᱮ ᱛᱮᱦᱮᱧ ᱫᱷᱚᱨᱚᱢ ᱤᱫᱤ ᱠᱟᱛᱮ ᱫᱚᱢᱮ ᱵᱚᱱ ᱛᱟᱯᱟᱢ ᱛᱩᱯᱩᱫ ᱠᱟᱱᱟ ᱵᱚᱱ, ᱫᱷᱚᱨᱚᱢ ᱤᱫᱤ ᱠᱟᱛᱮ ᱪᱟᱨᱪᱟᱣ ᱵᱟᱹᱲᱛᱤᱜ ᱠᱟᱱᱟ, ᱫᱷᱚᱨᱚᱢ ᱟᱸᱫᱳᱲ ᱵᱟᱹᱲᱛᱤᱜ ᱠᱟᱱᱟ᱾ ᱛᱚ ᱤᱧ ᱫᱚ ᱱᱚᱣᱟᱧ ᱢᱚᱱᱮᱭᱟ, ᱟᱵᱚ ᱫᱚ ᱥᱟᱹᱨᱤ ᱫᱷᱚᱨᱚᱢ ᱥᱟᱱᱛᱟᱲ ᱵᱚ ᱛᱟᱦᱮᱸ ᱠᱟᱱᱟ, ᱥᱟᱹᱨᱤ ᱫᱷᱚᱨᱚᱢ ᱥᱟᱱᱛᱟᱲ ᱢᱮᱱᱟᱜ ᱵᱚᱱᱟ, ᱥᱟᱹᱨᱤ ᱫᱷᱚᱨᱚᱢ ᱥᱟᱱᱛᱟᱲ ᱵᱚ ᱛᱟᱦᱮᱱᱟ᱾ ᱢᱟᱥᱮ ᱢᱤᱫ ᱥᱟᱶᱛᱮ ᱞᱟᱹᱭ ᱛᱟᱵᱚᱱ ᱯᱮ, ᱟᱢᱟᱜ ᱫᱷᱚᱨᱚᱢ, ᱤᱧᱟᱹᱜ ᱫᱷᱚᱨᱚᱢ, ᱥᱟᱹᱨᱤ ᱫᱷᱚᱨᱚᱢ ᱡᱤᱛᱠᱟᱹᱨ᱾ ᱟᱢᱟᱜ ᱫᱷᱚᱨᱚᱢ, ᱤᱧᱟᱹᱜ ᱫᱷᱚᱨᱚᱢ, ᱥᱟᱹᱨᱤ ᱫᱷᱚᱨᱚᱢ ᱡᱤᱛᱠᱟᱹᱨ᱾ ᱟᱢᱟᱜ ᱫᱷᱚᱨᱚᱢ, ᱤᱧᱟᱹᱜ ᱫᱷᱚᱨᱚᱢ, ᱥᱟᱹᱨᱤ ᱫᱷᱚᱨᱚᱢ ᱢᱟ ᱛᱟᱦᱞᱮ ᱛᱮᱦᱮᱧ ᱞᱮᱠᱟ ᱫᱚ ᱢᱚᱡᱽ ᱛᱮ ᱱᱚᱣᱟ ᱟᱥᱲᱟ ᱢᱩᱞᱩᱠ ᱵᱮᱨᱮᱫ ᱯᱟᱹᱨᱥᱤ ᱥᱟᱨ ᱥᱟᱹᱜᱩᱱᱚᱜ ᱢᱟ᱾ ᱟᱨ ᱫᱟᱨᱟᱭ ᱠᱟᱱ ᱫᱤᱱ ᱨᱮ ᱱᱤᱥᱪᱤᱛ ᱵᱷᱟᱵᱮ ᱱᱚᱣᱟ ᱮᱞᱟᱠᱟ ᱨᱮ ᱛᱤ ᱛᱤ ᱥᱟᱯᱟᱵ ᱠᱟᱛᱮ ᱡᱩᱢᱤᱫ ᱨᱮᱵᱚ ᱛᱟᱦᱮᱱᱟ, ᱱᱟᱯᱟᱭ ᱛᱮᱵᱚ ᱛᱟᱦᱮᱱᱟ, ᱵᱟᱹᱭᱨᱤ ᱵᱤᱨᱩᱫᱽ ᱨᱮ ᱞᱟᱹᱲᱦᱟᱹᱭ ᱨᱮᱦᱚᱸ ᱢᱤᱫ ᱥᱟᱶ ᱛᱮᱵᱚ ᱛᱟᱦᱮᱱᱟ, ᱟᱛᱳ ᱟᱛᱳ ᱡᱟᱜᱟᱨᱱᱟ ᱵᱚ ᱛᱮᱭᱟᱨᱟ, ᱟᱵᱚᱣᱟᱜ ᱡᱩᱢᱤᱫ ᱵᱚ ᱨᱤᱦᱤᱴᱟ᱾ ᱱᱚᱣᱟ ᱜᱮ ᱛᱮᱦᱮᱧ ᱠᱤᱨᱭᱟᱹ ᱦᱟᱛᱟᱣ ᱠᱟᱛᱮ ᱥᱟᱱᱟᱢ ᱠᱚ ᱨᱩᱣᱟᱹᱲ ᱛᱟᱵᱚᱱ ᱯᱮ᱾ ᱥᱟᱱᱟᱢ ᱠᱚ ᱟᱨ ᱢᱤᱫ ᱫᱷᱟᱣ ᱡᱤᱣᱤ ᱜᱟᱹᱦᱤᱨ ᱥᱟᱨᱦᱟᱣ ᱟᱨ ᱡᱚᱦᱟᱨ᱾ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ ᱟᱹᱰᱤ ᱫᱟᱢᱟᱱ ᱠᱟᱛᱷᱟᱭ ᱟᱸᱡᱚᱢᱟᱫ ᱵᱚᱱᱟ᱾ ᱚᱱᱟ ᱠᱷᱟᱹᱛᱤᱨ ᱯᱩᱨᱩᱞᱤᱭᱟᱹ ᱡᱮᱞᱟ ᱢᱚᱦᱚᱞ ᱥᱟᱶᱛᱮ ᱟᱨᱥᱟ ᱢᱩᱞᱩᱠ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱪᱟᱞ ᱦᱩᱭᱩᱜ ᱠᱟᱱᱟ᱾ ᱱᱤᱛᱚᱜ ᱫᱚ ᱟᱵᱚ ᱥᱚᱢᱟᱡᱽ ᱨᱮ ᱱᱮᱣᱛᱟ ᱯᱮᱲᱟ